ᱡᱚᱦᱟᱨ ᱜᱮ ᱥᱟᱱᱟᱢ ᱠᱚ, ᱫᱤᱥ ᱦᱩᱫᱤᱥ ᱪᱮᱱᱮᱞ ᱠᱷᱚᱱ ᱟᱨ ᱢᱤᱫᱴᱟᱝ ᱨᱟᱱ ᱞᱟᱹᱭ ᱞᱟᱹᱜᱤᱫ ᱤᱧ ᱥᱮᱴᱮᱨ ᱮᱱ ᱛᱟᱵᱚᱱᱟ᱾ ᱚᱱᱟ ᱨᱟᱱ ᱫᱚ ᱦᱩᱭᱩᱜ ᱠᱟᱱᱟ ᱥᱤᱞᱤ ᱡᱚᱢ ᱵᱟᱠᱷᱨᱟ ᱛᱮ ᱛᱮᱦᱮᱧ ᱫᱚ ᱨᱟᱱᱤᱧ ᱞᱟᱹᱭ ᱟᱵᱚᱱ ᱞᱟᱹᱜᱤᱫᱼᱟ᱾ ᱚᱱᱟ ᱨᱟᱱ ᱫᱚ ᱦᱩᱭᱩᱜ ᱠᱟᱱᱟ, ᱟᱵᱚ ᱫᱚ ᱴᱩᱴᱠᱟᱹ ᱵᱚᱱ ᱢᱮᱛᱟᱜᱼᱟ, ᱢᱮᱱᱠᱷᱟᱱ ᱟᱹᱰᱤ ᱠᱟᱹᱢᱤ ᱨᱮᱱᱟᱜ ᱡᱤᱱᱤᱥ ᱠᱟᱱᱟ᱾ ᱟᱵᱚ ᱫᱚ ᱡᱷᱚᱛᱚ ᱨᱟᱱ ᱜᱮ ᱟᱛᱳ ᱚᱲᱟᱜ ᱨᱮᱵᱚᱱ ᱨᱟᱱᱚᱜᱼᱟ, ᱱᱚᱣᱟ ᱠᱚᱫᱚ ᱡᱷᱚᱛᱚ ᱴᱩᱴᱠᱟᱹ ᱜᱮᱵᱚᱱ ᱢᱮᱱᱟ᱾ ᱟᱨ ᱚᱛᱷᱚᱪᱚ ᱟᱹᱰᱤ ᱵᱮᱥ ᱨᱟᱱ ᱠᱟᱱᱟ, ᱵᱮᱵᱚᱦᱟᱨ ᱞᱮᱠᱷᱟᱱ ᱵᱚᱱ ᱱᱚᱣᱟ ᱠᱚᱛᱮ ᱜᱮ ᱠᱚ ᱵᱮᱥ ᱦᱮᱡ ᱟᱠᱟᱱᱟ᱾ ᱟᱨ ᱟᱵᱚᱨᱮᱱ ᱵᱟᱵᱟ ᱥᱮ ᱫᱟᱫᱟ ᱦᱟᱲᱟᱢ ᱫᱟᱫᱟ ᱠᱚ, ᱩᱱᱠᱩ ᱱᱚᱣᱟ ᱠᱚᱜᱮ ᱠᱚ ᱵᱮᱵᱚᱦᱟᱨ ᱟᱹᱜᱩ ᱟᱠᱟᱫᱼᱟ᱾ ᱛᱚ ᱚᱱᱟ ᱨᱟᱱ ᱠᱷᱚᱱ ᱜᱮ ᱟᱯᱮ ᱱᱚᱣᱟ ᱥᱤᱞᱦᱤ ᱡᱚᱢ ᱵᱟᱠᱷᱨᱟ ᱛᱮ ᱨᱟᱱᱤᱧ ᱞᱟᱹᱭ ᱟᱯᱮ ᱠᱟᱱᱟ᱾ ᱛᱚ ᱱᱚᱣᱟ ᱥᱤᱞᱦᱤ ᱡᱚᱢ ᱵᱟᱠᱷᱨᱟ ᱛᱮ ᱡᱮ ᱚᱱᱮ ᱢᱮᱫᱦᱟ ᱨᱮᱦᱚᱸ ᱨᱟᱠᱟᱵ ᱟᱵᱚᱱᱟ, ᱟᱨ ᱦᱚᱴᱚᱜ ᱨᱮᱦᱚᱸ ᱨᱟᱠᱟᱵ ᱟᱠᱚᱣᱟ ᱟᱫᱚᱢ ᱦᱚᱲ ᱫᱚ᱾ ᱟᱨ ᱦᱚᱴᱚᱜ ᱨᱮ ᱨᱟᱠᱟᱵ ᱞᱮᱱᱠᱷᱟᱱ ᱟᱹᱰᱤ ᱠᱷᱟᱨᱟᱯ ᱧᱮᱞᱚᱜᱼᱟ, ᱟᱨ ᱚᱱᱟ ᱫᱚ ᱵᱟᱹᱭ ᱵᱟᱹᱭ ᱛᱮ ᱪᱷᱟᱨᱟᱣ ᱤᱫᱤᱜᱼᱟ, ᱜᱚᱴᱟ ᱦᱚᱴᱚᱜᱼᱟ, ᱜᱚᱴᱟ ᱦᱚᱴᱚᱜ ᱚᱢᱚᱱᱚᱜᱼᱟ᱾ ᱚᱱᱟ ᱥᱤᱞᱦᱤ ᱡᱚᱢ ᱵᱟᱠᱷᱨᱟ ᱛᱮ ᱟᱞᱚᱵᱤᱱ ᱵᱚᱛᱚᱨᱚᱜᱼᱟ, ᱱᱚᱣᱟ ᱨᱟᱱ ᱟᱹᱵᱤᱱ ᱵᱮᱵᱚᱦᱟᱨ ᱵᱤᱱ, ᱮᱱᱠᱷᱟᱱ ᱜᱮ ᱚᱱᱟ ᱥᱤᱞᱦᱤ ᱡᱚᱢ ᱪᱟᱵᱟᱜᱼᱟ᱾ ᱟᱨ ᱚᱱᱟ ᱫᱚ ᱡᱟᱦᱟᱸ ᱠᱤ ᱦᱳᱣᱟᱭᱤᱴ ᱥᱯᱚᱴ ᱠᱚ ᱢᱮᱛᱟᱜ ᱠᱟᱱᱟ, ᱪᱮᱫᱟᱜ ᱚᱱᱟ ᱜᱳᱞ ᱜᱳᱞ ᱪᱟᱹᱠᱤ ᱪᱟᱹᱠᱤ ᱞᱮᱠᱟ ᱧᱮᱞᱚᱜᱼᱟ, ᱜᱳᱞ ᱜᱳᱞ ᱠᱟᱹᱴᱤᱡ ᱠᱟᱹᱴᱤᱡ ᱡᱟᱦᱟᱸ ᱯᱩᱸᱰ ᱜᱮ ᱪᱷᱟᱵᱞᱟ ᱪᱷᱟᱵᱞᱟ ᱞᱮᱠᱟ ᱨᱟᱠᱟᱵᱼᱟ, ᱢᱮᱱᱠᱷᱟᱱ ᱚᱱᱟ ᱯᱩᱨᱟᱹ ᱯᱩᱸᱰᱟᱜ ᱫᱚ ᱵᱟᱝᱟ, ᱡᱟᱦᱟᱸ ᱥᱟᱶᱞᱟ ᱨᱚᱝᱟᱜ ᱦᱳᱣᱟᱭᱤᱴ ᱥᱯᱚᱴ ᱠᱟᱱᱟ, ᱚᱱᱟᱜᱮ ᱱᱚᱣᱟ ᱥᱤᱞᱦᱤ ᱡᱚᱢ ᱫᱚᱵᱚᱱ ᱢᱮᱛᱟᱜ ᱠᱟᱱᱟ᱾ ᱚᱱᱟᱨᱮ ᱱᱚᱣᱟ ᱵᱚᱱ ᱨᱟᱱᱟ, ᱡᱮᱢᱚᱱ ᱛᱩᱨᱥᱤ ᱥᱟᱠᱟᱢ᱾ ᱦᱮᱸ, ᱛᱩᱨᱥᱤ ᱥᱟᱠᱟᱢ ᱱᱚᱜᱼᱚᱭ ᱡᱚᱛᱚ ᱦᱚᱲ ᱜᱮᱯᱮ ᱧᱮᱞ ᱟᱠᱟᱫᱼᱟ, ᱱᱚᱜᱼᱚᱭ ᱛᱩᱨᱥᱤ ᱥᱟᱠᱟᱢ ᱟᱨ ᱚᱱᱟ ᱥᱟᱶᱛᱮ ᱱᱚᱣᱟ ᱵᱩᱞᱩᱝ᱾ ᱱᱚᱣᱟ ᱛᱩᱨᱥᱤ ᱥᱟᱠᱟᱢ ᱟᱨ ᱱᱚᱣᱟ ᱵᱩᱞᱩᱝ, ᱱᱚᱣᱟ ᱯᱞᱮᱴ ᱨᱮ ᱢᱤᱫᱴᱟᱝ ᱫᱚ ᱤᱭᱟᱹᱭ ᱛᱮ ᱟᱨ ᱚᱱᱟᱨᱮ, ᱱᱚᱣᱟ ᱨᱮ ᱢᱚᱥᱠᱟᱣ ᱵᱤᱱ᱾ ᱢᱚᱥᱠᱟᱣ ᱞᱮᱠᱷᱟᱱ ᱜᱮ ᱚᱱᱟ ᱨᱮᱱᱟᱜ ᱨᱚᱥ ᱩᱰᱩᱠᱚᱜᱼᱟ, ᱟᱨ ᱚᱱᱟ ᱨᱚᱥ ᱜᱮ ᱚᱱᱟ ᱜᱚᱴᱟ ᱥᱤᱞᱦᱤ ᱡᱚᱢ ᱨᱮ ᱞᱟᱜᱟᱣ ᱵᱤᱱ ᱵᱮᱥ ᱪᱮᱦᱨᱟ ᱢᱟᱥᱟᱡᱽ ᱢᱟᱥᱟᱡᱽ ᱟᱛᱮ ᱥᱮ ᱱᱚᱝᱠᱟ ᱛᱤ ᱜᱳᱞ ᱜᱳᱞ ᱟᱹᱪᱩᱨ ᱟᱛᱮ ᱵᱮᱥ ᱪᱮᱦᱨᱟ ᱚᱱᱟ ᱛᱷᱚᱯᱛᱷᱚᱯᱟᱣᱟᱜ ᱵᱤᱱ᱾ ᱮᱱᱠᱷᱟᱱ ᱜᱮ ᱚᱱᱟ ᱞᱟᱜᱟᱣ ᱠᱟᱛᱮ ᱟᱨ ᱛᱟᱦᱮᱸ ᱦᱚᱪᱚᱣᱟᱜ ᱵᱤᱱ ᱤᱱᱠᱟᱹ ᱟᱫᱷᱟ ᱜᱷᱚᱱᱴᱟ᱾ ᱚᱱᱟ ᱛᱟᱭᱚᱢ ᱵᱤᱱ ᱟᱹᱵᱤᱱ ᱵᱤᱱ ᱛᱩᱯᱩ ᱯᱷᱟᱨᱪᱟ ᱫᱟᱲᱮᱭᱟᱜᱼᱟ᱾ ᱟᱨ ᱚᱱᱠᱟᱜᱮ 3-4 ᱢᱟᱦᱟ ᱞᱟᱜᱟᱣ ᱵᱤᱱ᱾ ᱞᱟᱜᱟᱣ ᱠᱟᱛᱮ ᱟᱨᱚ 3-4 ᱢᱟᱦᱟ, ᱵᱟᱨᱥᱤᱧ 3 ᱢᱟᱦᱟ ᱜᱟᱱ ᱫᱚ ᱡᱤᱨᱟᱹᱣᱟᱜ ᱵᱤᱱ, ᱟᱨᱚ 3-4 ᱢᱟᱦᱟ ᱜᱟᱱ ᱞᱟᱜᱟᱣᱟᱜ ᱵᱤᱱ᱾ ᱧᱮᱞ ᱟᱵᱤᱱ ᱫᱷᱤᱨᱮ ᱫᱷᱤᱨᱮ ᱛᱮ ᱥᱮ ᱵᱟᱹᱭ ᱵᱟᱹᱭ ᱛᱮ ᱚᱱᱟ ᱫᱚ ᱟᱹᱵᱤᱱᱟᱜ ᱚᱱᱟ ᱡᱟᱦᱟᱸ ᱥᱤᱞᱦᱤ ᱡᱚᱢ ᱦᱚᱴᱚᱜ ᱨᱮ ᱠᱤᱝᱵᱟ ᱢᱮᱫᱦᱟ ᱨᱮ ᱵᱟᱹᱭ ᱵᱟᱹᱭ ᱛᱮ ᱚᱱᱟ ᱫᱚ ᱪᱟᱵᱟᱜᱼᱟ᱾ ᱪᱟᱵᱟᱜᱼᱟ ᱛᱚ ᱪᱟᱵᱟ ᱩᱛᱟᱹᱨᱚᱜᱼᱟ᱾ ᱩᱱᱟᱹᱜ ᱵᱮᱥ ᱨᱟᱱ ᱠᱟᱱ ᱛᱟᱵᱚᱱᱟ᱾ ᱛᱚ ᱢᱟ ᱮᱱᱠᱷᱟᱱ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱤᱧᱟ, ᱵᱷᱤᱰᱤᱭᱳ ᱨᱮ ᱞᱟᱭᱤᱠ, ᱥᱮᱭᱟᱨ ᱛᱟᱵᱚᱱ ᱯᱮ ᱟᱨ ᱵᱷᱤᱰᱤᱭᱳ ᱥᱟᱵᱥᱠᱨᱟᱭᱤᱵ ᱠᱟᱜ ᱯᱮ, ᱛᱟᱠᱤ ᱡᱟᱦᱟᱸ ᱛᱤᱱᱟᱹᱜ ᱟᱨᱚ ᱱᱚᱝᱠᱟ ᱠᱟᱹᱴᱤᱡ ᱠᱟᱹᱴᱤᱡ ᱴᱩᱴᱠᱟᱹ ᱨᱟᱱᱤᱧ ᱞᱟᱹᱭ ᱟᱵᱚᱱᱟ ᱟᱨ ᱟᱯᱮ ᱠᱚᱴᱷᱮᱱ ᱥᱮᱴᱮᱨᱚᱜᱼᱟ ᱥᱮ ᱟᱯᱮ ᱤᱧᱟᱹᱜ ᱵᱷᱤᱰᱤᱭᱳ ᱯᱮ ᱧᱮᱞ ᱫᱟᱲᱮᱭᱟᱜᱼᱟ ᱥᱮᱯᱮ ᱥᱟᱯᱳᱨᱴ ᱫᱟᱲᱮᱭᱟᱹᱧᱟ᱾ ᱢᱟ ᱮᱱᱠᱷᱟᱱ ᱡᱚᱦᱟᱨ ᱜᱮ᱾